ᱥᱟᱱᱛᱷᱟᱞᱤ ᱟᱞᱵᱟᱢ ᱤᱱᱰᱟᱥᱴᱨᱤ ᱨᱮᱱ ᱥᱟᱱᱟᱢ ᱠᱷᱚᱱ ᱫᱷᱳᱠᱮᱵᱟᱡᱽ ᱥᱤᱝᱜᱟᱨ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱥᱟᱱᱛᱷᱟᱞᱤ ᱟᱞᱵᱟᱢ ᱤᱱᱰᱟᱥᱴᱨᱤ ᱨᱮᱱ ᱚᱠᱚᱭᱴᱟᱜ ᱩᱱᱤ ᱫᱷᱳᱠᱮᱵᱟᱡᱽ ᱥᱤᱝᱜᱟᱨ ᱠᱟᱱᱟᱭ, ᱡᱟᱦᱟᱸ ᱫᱚ ᱯᱟᱭᱥᱟ ᱦᱟᱛᱟᱣ ᱠᱟᱛᱮ ᱜᱟᱱᱟ ᱵᱟᱭ ᱵᱮᱱᱟᱣ ᱮᱫᱟ᱾ ᱛᱚ ᱡᱚᱛᱚᱣᱟᱜ ᱡᱟᱱᱠᱟᱨᱤ ᱵᱚᱱ ᱵᱟᱲᱟᱭᱟ ᱛᱮᱦᱮᱧᱟᱜ ᱱᱚᱣᱟ ᱵᱷᱤᱰᱤᱭᱳ ᱨᱮᱜᱮ᱾ ᱥᱴᱟᱨᱴᱤᱝ ᱠᱷᱚᱱ ᱮᱱᱰ ᱦᱟᱹᱵᱤᱡ ᱱᱚᱣᱟ ᱵᱷᱤᱰᱤᱭᱳ ᱡᱟᱹᱨᱩᱲ ᱯᱮ ᱧᱮᱞ ᱛᱟᱵᱚᱱᱟ᱾ ᱜᱟᱛᱮ ᱠᱚ, ᱟᱯᱮ ᱡᱚᱛᱚ ᱦᱚᱲ ᱯᱮ ᱵᱟᱲᱟᱭ ᱜᱮᱭᱟ ᱥᱟᱱᱛᱷᱟᱞ ᱯᱟᱨᱜᱟᱱᱟ ᱨᱮᱱ ᱫᱚ ᱟᱭᱢᱟ ᱜᱟᱱ ᱢᱚᱡᱽ ᱢᱚᱡᱽ ᱥᱤᱝᱜᱟᱨ ᱢᱮᱱᱟᱜ ᱠᱚᱣᱟ᱾ ᱚᱱᱟᱨᱮ ᱢᱤᱫᱴᱮᱡ ᱢᱮᱱᱟᱭ ᱛᱟᱵᱚᱱᱟ, ᱡᱟᱦᱟᱸ ᱫᱚ ᱥᱟᱱᱟᱢ ᱠᱷᱚᱱ ᱵᱮᱥᱴ ᱥᱤᱝᱜᱟᱨ ᱢᱮᱱᱛᱮ ᱵᱚᱱ ᱵᱟᱲᱟᱭᱟ, ᱟᱨ ᱩᱱᱤ ᱧᱩᱛᱩᱢ ᱦᱩᱭᱩᱜ ᱠᱟᱱᱟ ᱥᱴᱤᱯᱷᱟᱱ ᱴᱩᱰᱩ᱾ ᱞᱮᱠᱤᱱ ᱦᱟᱞ ᱯᱷᱤᱞᱦᱟᱞ ᱨᱮᱜᱮ ᱟᱭᱢᱟ ᱜᱟᱱ ᱵᱷᱤᱰᱤᱭᱳ ᱭᱩᱴᱩᱵᱽ ᱭᱟ ᱥᱳᱥᱟᱞ ᱢᱤᱰᱤᱭᱟ ᱨᱮ ᱟᱲᱟᱜᱚᱜ ᱠᱟᱱᱟ, ᱟᱨ ᱚᱱᱟ ᱨᱮᱠᱚ ᱢᱮᱱ ᱮᱫᱟ ᱠᱤ ᱥᱴᱤᱯᱷᱟᱱ ᱴᱩᱰᱩ ᱫᱚ ᱮᱠ ᱱᱟᱢᱵᱟᱨ ᱫᱷᱳᱠᱮᱵᱟᱡᱽ ᱠᱟᱱᱟᱭ᱾ ᱪᱮᱫᱟᱜ ᱠᱟᱱᱟᱭ ᱫᱷᱳᱠᱮᱵᱟᱡᱽ, ᱡᱚᱛᱚᱣᱟᱜ ᱡᱟᱱᱠᱟᱨᱤ ᱱᱚᱣᱟ ᱵᱷᱤᱰᱤᱭᱳ ᱨᱮᱜᱮ ᱢᱮᱱᱟᱜᱼᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱢᱤᱫᱴᱮᱡ ᱭᱩᱴᱩᱵᱽ ᱪᱮᱱᱮᱞ ᱨᱮ ᱢᱤᱫᱴᱮᱡ ᱵᱷᱤᱰᱤᱭᱳ ᱟᱯᱞᱳᱰᱚᱜ ᱠᱟᱱᱟ, ᱡᱟᱦᱟᱸ ᱨᱮ ᱠᱷᱟᱹᱞᱤ ᱜᱟᱱᱟ ᱪᱟᱞᱟᱜ ᱠᱟᱱᱟ ᱟᱨ ᱚᱸᱰᱮ ᱴᱮᱠᱥᱴ ᱯᱷᱚᱨᱢ ᱛᱮᱠᱚ ᱚᱞ ᱮᱫᱟ, ᱡᱟᱦᱟᱸ ᱨᱮ ᱱᱚᱰᱮ ᱟᱯᱮ ᱯᱮ ᱧᱮᱞ ᱧᱟᱢ ᱫᱟᱲᱮᱭᱟᱜᱼᱟ᱾ ᱱᱚᱣᱟ ᱨᱮᱠᱚ ᱢᱮᱱ ᱮᱫᱟ ᱠᱤ ᱥᱴᱤᱯᱷᱟᱱ ᱴᱩᱰᱩ ᱫᱚ ᱢᱤᱫᱴᱮᱡ ᱚᱱᱠᱟᱱᱤᱡ ᱥᱤᱝᱜᱟᱨ ᱠᱟᱱᱟᱭ, ᱡᱟᱦᱟᱸ ᱫᱚ ᱯᱟᱭᱥᱟ ᱦᱟᱛᱟᱣ ᱠᱟᱛᱮ ᱥᱟᱹᱦᱤ ᱜᱟᱱᱟ ᱵᱟᱭ ᱨᱮᱠᱚᱨᱰᱤᱝ ᱠᱟᱛᱮ ᱵᱟᱭ ᱮᱢᱚᱜ ᱠᱟᱱᱟ᱾ ᱟᱨ ᱱᱚᱣᱟ ᱨᱮ ᱡᱚᱛᱚᱣᱟᱜ ᱪᱤᱡᱽ ᱮ ᱮᱠᱥᱯᱞᱮᱱ ᱠᱟᱜᱼᱟ᱾ ᱟᱨ ᱢᱤᱫᱴᱮᱡ ᱪᱷᱳᱴᱟ ᱥᱟ ᱵᱷᱤᱰᱤᱭᱳ ᱠᱞᱤᱯ ᱤᱧ ᱩᱫᱩᱜ ᱟᱵᱚᱱ ᱠᱟᱱᱟ, ᱚᱱᱟ ᱵᱷᱤᱰᱤᱭᱳ ᱠᱞᱤᱯ ᱛᱮᱦᱚᱸ ᱱᱚᱣᱟ ᱟᱵᱚ ᱵᱚᱱ ᱠᱞᱤᱭᱟᱨᱤᱯᱷᱤᱠᱮᱥᱚᱱ ᱫᱟᱲᱮᱭᱟᱜᱼᱟ ᱠᱤ ᱱᱚᱣᱟ ᱥᱟᱪ ᱠᱟᱛᱷᱟ ᱠᱟᱱ ᱜᱮᱭᱟ᱾ ᱛᱚ ᱚᱱᱟ ᱵᱷᱤᱰᱤᱭᱳ ᱠᱞᱤᱯ ᱛᱷᱚᱲᱟ ᱥᱟ ᱧᱮᱞ ᱛᱟᱵᱚᱱ ᱯᱮ᱾ ᱡᱚᱦᱟᱨ ᱜᱮ᱾ ᱤᱧ ᱦᱩᱫᱤᱥᱮᱫ ᱠᱟᱱ ᱛᱟᱦᱮᱱᱟ ᱯᱟᱥᱮᱡ ᱱᱚᱝᱠᱟ ᱫᱚ ᱠᱷᱟᱹᱞᱤ ᱤᱧ ᱢᱚᱛᱚ ᱥᱟᱞᱟᱜ ᱜᱮ ᱦᱩᱭ ᱠᱟᱱᱟ᱾ ᱟᱫᱚ ᱱᱤᱛ ᱤᱧ ᱵᱟᱰᱟᱭ ᱡᱚᱝ ᱠᱟᱱᱟ ᱵᱟᱝᱢᱟ ᱱᱤᱝᱠᱟ ᱜᱮ ᱟᱭᱢᱟ ᱦᱚᱲ ᱥᱟᱞᱟᱜ ᱦᱚᱸ ᱦᱩᱭ ᱠᱟᱱᱟ᱾ ᱟᱫᱚ ᱟᱞᱮ ᱠᱟᱹᱴᱤᱡ ᱯᱨᱚᱰᱭᱩᱥᱟᱨ ᱥᱮᱫ ᱠᱷᱚᱱ ᱱᱚᱣᱟ ᱜᱮ ᱱᱮᱦᱚᱨ ᱛᱟᱦᱮᱱᱟ, ᱟᱞᱮ clean money with clear work ᱡᱟᱹᱨᱩᱲ ᱟᱞᱮ ᱠᱟᱱᱟ᱾ ᱟᱢ ᱥᱮᱞᱤᱵᱨᱤᱴᱤ ᱠᱟᱱᱟᱢ, ᱟᱹᱰᱤ ᱢᱚᱡᱽ ᱠᱟᱛᱷᱟ ᱠᱟᱱᱟ᱾ ᱟᱜᱟᱨ ᱟᱞᱮ ᱯᱨᱚᱰᱭᱩᱥᱟᱨ ᱟᱢ ᱥᱮᱞᱤᱵᱨᱤᱴᱤ ᱜᱤᱨᱤᱢ ᱩᱫᱩᱜ ᱟᱞᱮ ᱠᱷᱟᱡ, ᱟᱞᱮ ᱯᱨᱚᱰᱭᱩᱥᱟᱨ ᱦᱚᱸ ᱯᱨᱚᱰᱭᱩᱥᱟᱨ ᱜᱤᱨᱤ ᱞᱮ ᱩᱫᱩᱜ ᱟᱢᱟ᱾ ᱟᱨ ᱤᱧ ᱢᱩᱪᱟᱹᱫ ᱨᱮ ᱱᱚᱣᱟ ᱜᱤᱧ ᱢᱮᱱᱟ, ᱟᱜᱟᱨ ᱟᱢ ᱦᱩᱫᱤᱥᱮᱫ ᱠᱟᱱ ᱠᱷᱟᱡ ᱟᱢ ᱪᱮᱛᱟᱱ ᱨᱮ ᱜᱟᱞᱟᱛ ᱟᱨᱳᱯ ᱞᱟᱜᱟᱜ ᱠᱟᱱᱟ, ᱛᱚ ᱟᱢ ᱟᱢᱟᱜ ᱠᱟᱛᱷᱟᱢ ᱫᱚᱦᱚ ᱫᱟᱲᱮᱭᱟᱜᱼᱟ᱾ ᱟᱨ ᱵᱟᱝᱠᱷᱟᱱ ᱟᱞᱮ ᱱᱚᱣᱟ ᱜᱮᱞᱮ ᱦᱩᱫᱤᱥᱟ ᱠᱤ ᱟᱢ ᱟᱢᱟᱜ ᱜᱟᱹᱞᱛᱤᱢ ᱢᱟᱱᱟᱜ ᱠᱟᱱᱟ᱾ ᱛᱚᱵᱮ ᱜᱟᱛᱮ ᱠᱚ, ᱧᱮᱞ ᱠᱮᱫᱟ ᱯᱮ ᱱᱚᱣᱟ ᱨᱮ ᱡᱟᱦᱟᱸᱭ ᱩᱱᱤ ᱚᱱᱟ ᱮᱞᱵᱟᱢ ᱨᱮᱱ ᱡᱟᱦᱟᱸ ᱯᱨᱚᱰᱭᱩᱥᱟᱨ ᱠᱟᱱᱟ, ᱩᱱᱤ ᱢᱮᱱᱫᱟᱭ ᱠᱤ ᱟᱜᱟᱨ ᱟᱢ ᱥᱮᱞᱤᱵᱨᱤᱴᱤ ᱠᱟᱱᱟᱢ ᱟᱨ ᱥᱮᱞᱤᱵᱨᱤᱴᱤ ᱜᱤᱨᱤᱢ ᱟᱞᱮᱢ ᱩᱫᱩᱜ ᱞᱮᱭᱟ, ᱛᱚ ᱟᱞᱮ ᱯᱨᱚᱰᱭᱩᱥᱟᱨ ᱦᱚᱸ ᱟᱢ ᱯᱨᱚᱰᱭᱩᱥᱟᱨ ᱜᱤᱨᱤ ᱞᱮ ᱩᱫᱩᱜ ᱫᱟᱲᱮᱭᱟᱢᱟ᱾ ᱟᱨ ᱟᱜᱟᱨ ᱥᱟᱱᱛᱷᱟᱞᱤ ᱚᱰᱤᱭᱮᱱᱥ ᱠᱷᱚᱱ ᱱᱚᱝᱠᱟ ᱜᱮ ᱟᱜᱟᱨ ᱵᱟᱭ ᱪᱮᱫ ᱦᱚᱸ ᱟᱭᱟᱜ ᱨᱤᱯᱞᱟᱭ ᱵᱟᱭ ᱟᱹᱜᱩ ᱠᱮᱫᱟ, ᱢᱮᱱᱠᱷᱟᱱ ᱫᱚ ᱥᱟᱱᱛᱷᱟᱞᱤ ᱚᱰᱤᱭᱮᱱᱥ ᱡᱟᱦᱟᱸᱭ ᱢᱮᱱᱟᱜ ᱠᱚᱣᱟ, ᱩᱱᱠᱩ ᱦᱚᱸ ᱯᱟᱵᱽᱞᱤᱠ ᱜᱤᱨᱤ ᱠᱚ ᱩᱫᱩᱜ ᱫᱟᱲᱮᱭᱟᱭᱟ᱾ Social media platform, YouTube platform ᱨᱮᱫᱚ ᱚᱱᱠᱟᱱᱤᱡ ᱦᱚᱲ ᱜᱮᱠᱚ ᱜᱟᱱᱚᱜ ᱠᱟᱱᱟ, ᱡᱟᱦᱟᱸᱭ ᱫᱚ ᱥᱟᱪ ᱨᱮᱱᱟᱜ ᱱᱤᱭᱩ ᱠᱚ ᱫᱚᱦᱚᱭᱮᱫᱟ ᱟᱨ ᱥᱟᱪ ᱠᱮ ᱵᱚᱫᱚᱞᱟᱛ ᱞᱟᱦᱟ ᱥᱮᱫ ᱠᱚ ᱪᱟᱞᱟᱜ ᱠᱟᱱᱟ᱾ ᱞᱮᱠᱤᱱ ᱦᱟᱞ ᱯᱷᱤᱞᱦᱟᱞ ᱨᱮ ᱥᱴᱤᱯᱷᱟᱱ ᱴᱩᱰᱩᱣᱟᱜ ᱤᱱᱟᱹᱜ ᱡᱟᱫᱟ ᱵᱷᱤᱰᱤᱭᱳ ᱵᱷᱟᱭᱨᱟᱞᱚᱜ ᱠᱟᱱᱟ ᱠᱤ ᱥᱴᱤᱯᱷᱟᱱ ᱴᱩᱰᱩ ᱮᱠ ᱱᱟᱢᱵᱟᱨ ᱫᱷᱳᱠᱮᱵᱟᱡᱽ ᱠᱟᱱᱟᱭ, ᱯᱟᱭᱥᱟ ᱦᱟᱛᱟᱣ ᱠᱟᱛᱮ ᱵᱷᱤᱰᱤᱭᱳ ᱵᱟᱭ ᱵᱮᱱᱟᱣ ᱮᱫᱟ, ᱜᱟᱱᱟ ᱵᱟᱭ ᱵᱮᱱᱟᱣ ᱮᱫᱟ, ᱟᱨᱦᱚᱸ ᱱᱚᱣᱟ ᱫᱷᱟᱢᱠᱤ ᱮᱢᱟ ᱠᱚ ᱠᱟᱱᱟᱭ ᱠᱤ ᱟᱢᱟᱜ ᱭᱩᱴᱩᱵᱽ ᱪᱮᱱᱮᱞ ᱨᱮ ᱥᱟᱱᱛᱷᱟᱞᱤ ᱤᱱᱰᱟᱥᱴᱨᱤ ᱨᱮᱱ ᱚᱠᱚᱭᱴᱟᱜ ᱦᱤᱨᱳ ᱦᱤᱨᱳᱭᱤᱱ ᱦᱚᱸ ᱵᱟᱭ ᱠᱟᱹᱢᱤ ᱦᱚᱪᱚ ᱠᱚᱣᱟ᱾ ᱛᱚ ᱱᱚᱣᱟ ᱫᱚ ᱢᱤᱫᱴᱮᱱ ᱵᱚᱦᱚᱛ ᱜᱟᱞᱟᱛ ᱠᱟᱛᱷᱟ ᱠᱟᱱᱟ᱾ ᱚᱱᱟᱛᱮ ᱡᱟᱦᱟᱸ ᱛᱤᱱᱟᱹᱜ ᱜᱮ ᱱᱚᱣᱟ ᱥᱟᱱᱛᱷᱟᱞᱤ ᱚᱰᱤᱭᱮᱱᱥ ᱱᱚᱣᱟ ᱵᱷᱤᱰᱤᱭᱳ ᱯᱮ ᱧᱮᱞ ᱮᱫᱟ, ᱡᱟᱫᱟ ᱠᱷᱚᱱ ᱡᱟᱫᱟ ᱥᱮᱭᱟᱨ ᱛᱟᱵᱚᱱ ᱯᱮ᱾ ᱟᱨ ᱱᱚᱣᱟ ᱵᱷᱤᱰᱤᱭᱳ ᱥᱮᱭᱟᱨ ᱠᱟᱛᱮ ᱥᱴᱤᱯᱷᱟᱱ ᱴᱩᱰᱩ ᱫᱟᱫᱟ ᱡᱟᱦᱟᱸᱭ ᱢᱮᱱᱟᱭᱟ ᱥᱤᱝᱜᱟᱨ, ᱩᱱᱤ ᱛᱟᱠ ᱯᱚᱦᱚᱸᱪᱟᱜ ᱪᱟᱹᱦᱤ ᱟᱨ ᱢᱤᱫᱴᱮᱱ ᱨᱤᱯᱞᱟᱭ ᱵᱷᱤᱰᱤᱭᱳ ᱟᱹᱜᱩᱭ ᱪᱟᱹᱦᱤ ᱠᱤ ᱤᱧᱟᱹᱜ ᱪᱮᱫ ᱠᱟᱱᱟ ᱱᱚᱣᱟ ᱢᱟᱢᱞᱟ ᱨᱮᱱᱟᱜ, ᱵᱟᱝ ᱠᱟᱱᱟ, ᱚᱱᱟ ᱯᱩᱨᱟᱹ ᱠᱞᱮᱨᱤᱯᱷᱤᱠᱮᱥᱚᱱ ᱮ ᱟᱹᱜᱩᱭ ᱪᱟᱹᱦᱤ᱾ ᱛᱟᱵ ᱜᱮ ᱟᱵᱚ ᱵᱚᱱ ᱵᱟᱲᱟᱭ ᱫᱟᱲᱮᱭᱟᱜᱼᱟ 110% ᱠᱤ ᱱᱚᱣᱟ ᱡᱟᱦᱟᱸ ᱫᱷᱳᱠᱮᱵᱟᱡᱽ ᱨᱮᱱᱟᱜ ᱠᱟᱛᱷᱟ ᱦᱤᱡᱩᱜ ᱠᱟᱱᱟ, ᱱᱚᱣᱟ ᱫᱚ ᱥᱟᱹᱨᱤ ᱠᱟᱛᱷᱟ ᱵᱟᱝ ᱠᱟᱱᱟ᱾ ᱛᱚ ᱡᱚᱞᱫᱤ ᱠᱷᱚᱱ ᱡᱚᱞᱫᱤ ᱨᱤᱯᱞᱟᱭ ᱵᱷᱤᱰᱤᱭᱳ ᱟᱹᱜᱩᱭ ᱢᱟ᱾ ᱟᱨ ᱱᱤᱛ ᱦᱟᱹᱵᱤᱡ ᱛᱮ ᱡᱟᱦᱟᱸ ᱱᱚᱣᱟ ᱵᱷᱤᱰᱤᱭᱳ ᱥᱩᱴ ᱮᱫᱟ, ᱱᱤᱛ ᱦᱟᱹᱵᱤᱡ ᱛᱮᱫᱚ ᱠᱳᱭ ᱵᱷᱤ ᱨᱤᱯᱞᱟᱭ ᱵᱷᱤᱰᱤᱭᱳ ᱥᱴᱤᱯᱷᱟᱱ ᱴᱩᱰᱩᱣᱟᱜ ᱵᱟᱹᱱᱩᱜᱼᱟ᱾ ᱦᱟᱞᱟᱸᱠᱤ ᱱᱚᱣᱟ ᱵᱷᱤᱰᱤᱭᱳ ᱟᱯᱞᱳᱰ ᱥᱟᱶ ᱛᱮᱜᱮ ᱵᱷᱤᱰᱤᱭᱳ ᱦᱮᱡ ᱮᱱᱟ, ᱛᱚ ᱚᱱᱟ ᱫᱚ ᱟᱞᱟᱜᱽ ᱥᱟ ᱠᱟᱛᱷᱟ ᱦᱩᱭ ᱫᱟᱲᱮᱭᱟᱜᱼᱟ᱾ ᱵᱟᱹᱠᱤ ᱛᱮᱦᱮᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱟᱯᱮᱭᱟᱜ ᱚᱯᱤᱱᱤᱭᱚᱱ ᱠᱚᱢᱮᱱᱴ ᱠᱟᱛᱮ ᱯᱮ ᱞᱟᱹᱭᱟ᱾ ᱟᱨ ᱡᱚᱛᱚ ᱦᱚᱲ ᱯᱮ ᱚᱞᱟ ᱨᱤᱯᱞᱟᱭ ᱥᱴᱤᱯᱷᱟᱱ ᱴᱩᱰᱩ᱾ ᱛᱚ thanks for watching, ᱱᱚᱣᱟ ᱵᱷᱤᱰᱤᱭᱳ ᱡᱚᱛᱚ ᱦᱚᱲ ᱧᱮᱞ ᱞᱟᱹᱜᱤᱫ ᱟᱹᱰᱤ ᱟᱹᱰᱤ ᱥᱟᱨᱦᱟᱣ᱾ ᱟᱵᱚᱣᱟᱜ ᱪᱮᱱᱮᱞ ᱟᱯᱱᱟᱨᱟᱜ ᱨᱟᱡᱮᱥ ᱥᱚᱨᱮᱱ ᱚᱯᱷᱤᱥᱤᱭᱟᱞ ᱡᱟᱹᱨᱩᱲ ᱯᱮ ᱥᱟᱵᱥᱠᱨᱟᱭᱤᱵ᱾